ᱟᱹᱰᱤ ᱥᱟᱨᱦᱟᱣ ᱢᱤᱫᱩᱱ ᱪᱟᱪᱞᱟᱣᱤᱡ ᱠᱷᱚᱜᱮᱱ ᱫᱟ ᱛᱟᱹᱠᱤᱱ, ᱡᱮ ᱛᱮᱦᱮᱧ ᱱᱚᱣᱟ ᱢᱩᱪᱟᱹᱫ ᱵᱮᱲᱟ ᱨᱮ ᱱᱚᱣᱟ ᱢᱟᱭᱠᱨᱳᱯᱷᱳᱱ ᱟᱹᱞᱤᱧ ᱠᱤᱱ ᱪᱟᱞᱟᱫ ᱞᱤᱧᱟ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱲᱟ ᱫᱷᱚᱨᱢᱚ, ᱞᱟᱥᱟᱬᱦᱮᱫ ᱜᱮ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱲᱟ ᱫᱷᱚᱨᱢᱚ, ᱞᱟᱥᱟᱬᱦᱮᱫ ᱜᱮ᱾ ᱢᱟᱨᱟᱝ ᱛᱮ ᱡᱚᱦᱟᱨ ᱟᱠᱚᱣᱟᱹᱧ ᱥᱚᱨᱚᱜᱽᱯᱩᱨᱤ ᱨᱤᱱ ᱫᱮᱣᱜᱚᱱ ᱠᱚ, ᱡᱟᱦᱮᱨ ᱜᱟᱲ ᱨᱤᱱ ᱵᱚᱸᱜᱟ ᱵᱩᱨᱩ ᱠᱚ, ᱥᱮᱨᱢᱟ ᱥᱟᱺᱜᱤᱧ ᱨᱮ ᱮᱱᱮᱡ ᱡᱚᱝ ᱠᱤᱱ ᱞᱟᱥᱟᱬᱦᱮᱫ ᱜᱮ ᱵᱤᱫᱩ ᱪᱟᱸᱫᱟᱱ ᱛᱟᱹᱠᱤᱱ᱾ ᱟᱵᱚ ᱛᱟᱞᱟᱨᱮ ᱢᱟᱹᱱᱢᱤ ᱪᱤᱱᱛᱮ ᱵᱟᱨᱭᱟ ᱵᱚᱸᱜᱟ ᱠᱤᱱ ᱟᱬᱜᱚ ᱞᱮᱱ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱟᱨ ᱫᱷᱚᱨᱚᱢ ᱜᱩᱨᱩ ᱵᱟᱵᱟ ᱢᱟᱹᱱ ᱵᱟᱹᱱᱩ ᱢᱩᱨᱢᱩ ᱛᱤᱠᱤᱱᱟᱜ ᱡᱟᱸᱜᱟ ᱡᱟᱯᱟᱜ ᱨᱮᱦᱚᱸ ᱤᱧᱟᱹᱜ ᱥᱚᱱᱚᱛ ᱜᱚᱰ ᱤᱧ ᱪᱟᱞ ᱠᱮᱜᱼᱟ᱾ ᱤᱱᱟᱹ ᱯᱚᱨᱮ ᱟᱵᱚ ᱛᱟᱞᱟ ᱨᱮᱠᱚ ᱦᱮᱡ ᱥᱮᱴᱮᱨ ᱟᱠᱟᱱ ᱟᱵᱚᱨᱮᱱ ᱢᱟᱨᱟᱝ ᱯᱮᱲᱟ, ᱟᱵᱚᱨᱮᱱ ᱱᱮᱣᱛᱟ ᱯᱮᱲᱟ, ᱱᱚᱣᱟ ᱴᱷᱟᱹᱠᱩᱨᱵᱟᱲᱤ ᱛᱩᱯᱩᱱᱟᱹᱭ ᱜᱷᱟᱴ ᱨᱤᱱ ᱜᱷᱟᱴ ᱯᱟᱨᱜᱟᱱᱟ, ᱯᱤᱨ ᱯᱟᱨᱜᱟᱱᱟ ᱟᱨ ᱱᱚᱣᱟ ᱜᱳᱯᱤᱵᱚᱞᱞᱚᱵᱷᱯᱩᱨ ᱡᱟᱯᱟᱜ ᱨᱤᱱ ᱡᱟᱦᱟᱸ ᱛᱤᱱᱟᱹᱜ ᱜᱮ ᱟᱹᱛᱩ ᱨᱤᱱ ᱱᱟᱭᱠᱮ ᱵᱟᱵᱟ, ᱢᱟᱹᱡᱷᱤ ᱵᱟᱵᱟ, ᱡᱚᱛᱚ ᱠᱚᱜᱮ ᱤᱧ ᱯᱟᱦᱴᱟ ᱠᱷᱚᱱᱟᱜ ᱞᱟᱥᱟᱬᱦᱮᱫ ᱡᱚᱦᱟᱨ᱾ ᱛᱮᱦᱮᱧᱟᱜ ᱱᱚᱣᱟ ᱥᱤᱨᱤᱵᱟᱨᱤ ᱫᱤᱱ ᱨᱮ ᱡᱟᱦᱟᱸ ᱛᱤᱱᱟᱹᱜ ᱜᱮ ᱱᱚᱰᱮ ᱜᱟᱞᱚᱪ ᱨᱚᱯᱚᱲ ᱠᱚ ᱦᱩᱭᱮᱱᱟ, ᱟᱹᱰᱤ ᱱᱟᱯᱟᱭ ᱜᱮ, ᱟᱹᱰᱤ ᱡᱚᱛᱷᱟᱛ ᱜᱮ, ᱟᱹᱰᱤ ᱨᱟᱹᱥᱠᱟᱹ ᱜᱮ ᱟᱹᱭᱠᱟᱹᱣ ᱮᱱᱟ᱾ ᱛᱮᱦᱮᱧᱟᱜ ᱡᱟᱦᱟᱸ ᱠᱟᱛᱷᱟ ᱱᱚᱰᱮ ᱥᱟᱢᱟᱝ ᱨᱮ ᱦᱮᱡ ᱮᱱᱟ, 1977 ᱨᱮᱭᱟᱜ ᱡᱟᱦᱟᱸ ᱡᱷᱟᱲᱜᱨᱟᱢ ᱵᱮᱛᱠᱩᱸᱫᱽᱨᱤ ᱰᱟᱹᱦᱤ ᱤᱱᱫᱨᱟ ᱢᱚᱭᱫᱟᱱ ᱨᱮ ᱡᱟᱦᱟᱸ ᱴᱷᱟᱲᱚ ᱜᱚᱴᱟ ᱟᱠᱟᱱ ᱫᱤᱱ ᱯᱟᱨᱟᱵᱽ ᱯᱩᱱᱟᱹᱭ, ᱟᱨ ᱵᱟᱝ ᱛᱩᱯᱩᱱᱟᱹᱭ ᱜᱷᱟᱴ ᱨᱮ ᱡᱟᱦᱟᱸ ᱜᱮ ᱱᱚᱜᱼᱚᱭ ᱡᱟᱝ ᱵᱟᱦᱟ ᱵᱚᱦᱮᱞ ᱛᱚᱢᱚᱭ ᱡᱟᱦᱟᱸ ᱫᱷᱚᱨᱚᱢ ᱟᱲᱟᱝ ᱵᱚ ᱢᱮᱱᱟ, ᱦᱤᱨᱞᱟᱹ ᱢᱟᱨᱟᱝ ᱵᱩᱨᱩ ᱦᱤᱨᱞᱟᱹ ᱢᱮᱱ ᱠᱟᱛᱮ ᱡᱟᱦᱟᱸ ᱜᱮ ᱱᱚᱰᱮ ᱵᱚ ᱴᱷᱟᱲᱚ ᱜᱚᱴᱟ ᱠᱮᱜᱼᱟ, ᱟᱨ ᱵᱟᱝ ᱡᱟᱦᱟᱸ ᱱᱚᱰᱮ ᱵᱚ ᱢᱮᱱ ᱠᱮᱜᱼᱟ, ᱡᱟᱦᱟᱸ ᱱᱚᱣᱟ ᱵᱟᱨᱮ ᱛᱮᱵᱚᱱ ᱜᱟᱞᱚᱪ ᱠᱮᱜᱼᱟ, ᱚᱱᱟ ᱠᱚᱫᱚ ᱟᱹᱰᱤ ᱱᱟᱯᱟᱭ ᱜᱮ, ᱟᱹᱰᱤ ᱪᱮᱦᱨᱟ ᱜᱮ᱾ ᱡᱚᱛᱚ ᱟᱭᱳ ᱵᱟᱵᱟ ᱜᱮ ᱡᱟᱦᱟᱸ ᱛᱤᱱᱟᱹᱜ ᱜᱮ ᱱᱚᱰᱮ ᱯᱮ ᱦᱮᱡ ᱥᱮᱴᱮᱨ ᱟᱠᱟᱱᱟ, ᱡᱟᱦᱟᱸ ᱛᱤᱱᱟᱹᱜ ᱜᱮ ᱱᱚᱣᱟ ᱠᱟᱛᱷᱟ ᱠᱚᱯᱮ ᱟᱸᱡᱚᱢ ᱠᱮᱜᱼᱟ, ᱡᱚᱛᱚ ᱠᱚᱴᱷᱮᱱ ᱜᱮ ᱢᱟ ᱱᱮᱦᱚᱨ ᱛᱟᱦᱮᱱ ᱠᱟᱱᱟ, ᱱᱚᱣᱟ ᱠᱚᱫᱚ ᱢᱟ ᱟᱫᱚ ᱵᱟᱹᱭ ᱵᱟᱹᱭ ᱛᱮᱵᱚᱱ ᱞᱟᱦᱟ ᱤᱫᱤᱭᱟ᱾ ᱱᱚᱣᱟ ᱠᱚᱫᱚ ᱟᱵᱚᱣᱟᱜ ᱫᱚ ᱵᱟᱝ ᱠᱟᱱᱟ᱾ ᱜᱩᱨᱩ ᱜᱚᱢᱠᱮ ᱫᱚ ᱟᱹᱰᱤ ᱪᱮᱦᱨᱟ ᱜᱮ ᱟᱡᱟᱜ ᱯᱚᱛᱚᱵ ᱨᱮ ᱚᱞ ᱫᱚᱦᱚ ᱦᱚᱴᱚ ᱟᱠᱟᱫ, ᱪᱟᱦᱮ ᱚᱱᱟ ᱫᱚ ᱦᱤᱛᱟᱹᱞ ᱨᱮ ᱢᱮᱱ ᱢᱮ, ᱪᱟᱦᱮ ᱚᱱᱟ ᱫᱚ ᱠᱷᱮᱨᱣᱟᱲ ᱵᱤᱨ ᱨᱮ ᱢᱮᱱ ᱢᱮ, ᱪᱟᱦᱮ ᱚᱱᱟ ᱫᱚ ᱥᱤᱫᱩ ᱠᱟᱹᱱᱦᱩ ᱥᱟᱱᱛᱟᱲ ᱦᱩᱞ ᱨᱮ ᱢᱮᱱ ᱢᱮ, ᱪᱟᱦᱮ ᱚᱱᱟ ᱫᱚ ᱫᱟᱲᱮ ᱜᱮ ᱫᱷᱚᱱ ᱨᱮ ᱢᱮᱱ ᱢᱮ᱾ ᱫᱟᱲᱮ ᱫᱷᱚᱱ ᱨᱮᱭᱟᱜ ᱢᱤᱫᱴᱟᱝ ᱢᱩᱪᱟᱹᱫ ᱥᱮᱨᱮᱧ ᱤᱧ ᱞᱟᱹᱭᱟ᱾ ᱞᱟᱸᱫᱟᱭ ᱞᱮᱠᱟ ᱥᱤᱛᱩᱝ ᱛᱟᱨᱥᱤ ᱟᱠᱟᱱ, ᱫᱟᱹᱣᱲᱟᱹ ᱪᱮᱛᱟᱱ ᱜᱟᱛᱤᱧ ᱥᱟᱫᱚᱢ ᱪᱮᱛᱟᱱ᱾ ᱞᱟᱸᱫᱟᱭ ᱞᱮᱠᱟ ᱥᱤᱛᱩᱝ ᱛᱟᱨᱥᱤ ᱟᱠᱟᱱ, ᱫᱟᱹᱣᱲᱟᱹ ᱪᱮᱛᱟᱱ ᱜᱟᱛᱤᱧ ᱥᱟᱫᱚᱢ ᱪᱮᱛᱟᱱ᱾ ᱦᱤᱨᱞᱟᱹ ᱢᱟᱨᱟᱝ ᱵᱩᱨᱩ ᱦᱤᱨᱞᱟᱹ ᱛᱟᱨᱠᱚᱭᱮᱱᱟ, ᱜᱟᱛᱤᱧ ᱛᱩᱞᱩᱡ ᱡᱤᱣᱤ ᱛᱚᱯᱚᱞ ᱢᱤᱫ ᱮᱱ᱾ ᱦᱤᱨᱞᱟᱹ ᱢᱟᱨᱟᱝ ᱵᱩᱨᱩ ᱦᱤᱨᱞᱟᱹ ᱛᱟᱨᱠᱚᱭᱮᱱᱟ, ᱜᱟᱛᱤᱧ ᱛᱩᱞᱩᱡ ᱡᱤᱣᱤ ᱛᱚᱯᱚᱞ ᱢᱤᱫ ᱮᱱ᱾ ᱮᱱᱠᱷᱟᱱ ᱡᱚᱛᱚ ᱨᱮᱜᱮ ᱜᱩᱨᱩ ᱜᱚᱢᱠᱮ ᱫᱚ ᱟᱡᱟᱜ ᱞᱮᱠᱟ ᱛᱮᱫᱚ ᱢᱩᱪᱟᱹᱫ ᱨᱮ ᱡᱚᱛᱚᱱᱟᱜ ᱚᱞ ᱫᱚᱦᱚ ᱦᱚᱴᱚ ᱟᱠᱟᱫ᱾ ᱡᱩᱫᱤ ᱛᱮᱦᱮᱧ ᱟᱵᱚ ᱟᱸᱫᱷᱟᱜ ᱠᱟᱱᱟ ᱵᱚᱱ, ᱮᱱᱠᱷᱟᱱ ᱦᱩᱭ ᱫᱟᱲᱮᱭᱟᱜᱼᱟ ᱟᱵᱚ ᱢᱮᱫ ᱨᱮ ᱦᱮᱸᱫᱮᱭᱟᱜ ᱪᱚᱥᱢᱟ ᱵᱚᱱ ᱦᱚᱨᱚᱜ ᱟᱠᱟᱫ᱾ ᱚᱱᱟ ᱞᱟᱹᱜᱤᱫ ᱛᱮ ᱛᱮᱦᱮᱧ ᱡᱟᱦᱟᱸ ᱛᱤᱱᱟᱹᱜ ᱜᱮ ᱱᱚᱰᱮ ᱢᱟᱨᱟᱝ ᱯᱮᱲᱟ ᱠᱚ, ᱱᱮᱣᱛᱟ ᱯᱮᱲᱟ ᱠᱚ ᱡᱟᱦᱟᱸ ᱛᱤᱱᱟᱹᱜ ᱠᱟᱛᱷᱟ ᱜᱮᱠᱚ ᱞᱟᱹᱭ ᱠᱮᱜᱼᱟ, ᱡᱚᱛᱚ ᱠᱚᱜᱮ ᱤᱧ ᱯᱟᱦᱴᱟ ᱠᱷᱚᱱᱟᱜ ᱛᱮᱦᱮᱧ ᱱᱚᱣᱟ ᱩᱴᱨᱟᱹ ᱯᱤᱸᱰᱨᱟᱹ ᱪᱚᱞ ᱥᱟᱨᱱᱟ ᱫᱷᱚᱨᱚᱢ ᱪᱮᱢᱮᱫ ᱟᱥᱲᱟ ᱯᱟᱦᱴᱟ ᱠᱷᱚᱱᱟᱜ ᱥᱟᱭ ᱥᱟᱭ ᱥᱟᱨᱦᱟᱣ, ᱜᱮᱥᱟᱭ ᱜᱮᱥᱟᱭ ᱫᱷᱟᱣ ᱥᱟᱨᱦᱟᱣ ᱤᱧ ᱪᱟᱞ ᱟᱠᱚ ᱠᱟᱱᱟ᱾ ᱚᱱᱟ ᱥᱟᱶᱛᱮ ᱥᱟᱨᱦᱟᱣᱮᱭᱟᱹᱧ ᱟᱵᱚᱭᱤᱡ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱤᱱᱤᱡ ᱢᱩᱬᱩᱫ ᱚᱯᱷᱤᱥ ᱯᱟᱨᱥᱮᱛ ᱜᱚᱢᱠᱮ, ᱟᱹᱰᱤ ᱱᱟᱯᱟᱭ ᱜᱮ, ᱟᱹᱰᱤ ᱞᱟᱥᱟᱬᱦᱮᱫ ᱜᱮ, ᱟᱹᱰᱤ ᱪᱮᱦᱨᱟ ᱜᱮ ᱟᱵᱚ ᱛᱟᱞᱟᱨᱮ ᱜᱟᱵᱮ ᱜᱟᱵᱮᱭᱟᱱ ᱫᱟᱢᱟᱱ ᱠᱟᱛᱷᱟ ᱠᱚᱭ ᱞᱟᱹᱭ ᱠᱮᱜᱼᱟ᱾ ᱚᱱᱟ ᱥᱟᱶᱛᱮ ᱟᱨᱦᱚᱸᱧ ᱥᱟᱨᱦᱟᱣᱮᱭᱟ ᱟᱵᱚ ᱪᱟᱸᱫᱟᱱ ᱵᱩᱨᱩ ᱞᱟᱹᱠᱷᱟᱹᱭᱰᱤ ᱟᱥᱨᱚᱢ ᱱᱟᱭᱠᱮ ᱵᱟᱵᱟ ᱢᱟᱹᱱ ᱠᱟᱹᱱᱦᱩᱨᱟᱢ ᱴᱩᱰᱩ ᱛᱤᱠᱤᱱ, ᱩᱱᱠᱤᱱ ᱦᱚᱸ ᱟᱹᱰᱤ ᱱᱟᱯᱟᱭ ᱜᱮ ᱜᱩᱨᱩ ᱜᱚᱢᱠᱮᱭᱟᱜ ᱠᱟᱛᱷᱟ, ᱫᱷᱚᱨᱚᱢ ᱜᱩᱨᱩ ᱵᱟᱵᱟᱣᱟᱜ ᱠᱟᱛᱷᱟ, ᱦᱤᱨᱞᱟᱹ ᱢᱟᱨᱟᱝ ᱵᱩᱨᱩ ᱨᱮᱭᱟᱜ ᱠᱟᱛᱷᱟ, ᱡᱟᱦᱮᱨ ᱨᱮᱭᱟᱜ ᱠᱟᱛᱷᱟ, ᱥᱟᱶᱛᱟ ᱨᱮᱭᱟᱜ ᱠᱟᱛᱷᱟ ᱟᱹᱰᱤ ᱪᱮᱦᱨᱟ ᱜᱮ ᱟᱵᱚ ᱛᱟᱞᱟ ᱨᱮᱠᱤᱱ ᱥᱚᱫᱚᱨ ᱠᱮᱜᱼᱟ᱾ ᱚᱱᱟ ᱥᱟᱶᱛᱮ ᱟᱨᱦᱚᱸ ᱡᱚᱛᱚᱧ ᱥᱟᱨᱦᱟᱣ ᱠᱚᱣᱟ ᱱᱚᱰᱮᱱᱤᱡ ᱠᱷᱟᱥᱠᱟᱨ ᱜᱚᱰᱮᱛ ᱵᱟᱵᱟ, ᱯᱤᱲ ᱯᱟᱨᱜᱟᱱᱟ ᱜᱚᱰᱮᱛ ᱵᱟᱵᱟ, ᱥᱟᱨᱦᱟᱣᱮᱭᱟᱹᱧ, ᱡᱟᱦᱟᱸ ᱱᱚᱰᱮᱱᱟᱜ ᱠᱟᱛᱷᱟ ᱛᱮᱦᱮᱧᱟᱜ ᱫᱩᱯᱲᱩᱵ ᱠᱟᱛᱮ ᱟᱡ ᱟᱡᱛᱮ ᱜᱚᱨᱚᱵ ᱵᱩᱡᱷᱟᱹᱣ ᱠᱟᱛᱮ ᱛᱮᱦᱮᱧ ᱟᱵᱚ ᱥᱟᱢᱟᱝ ᱨᱮ ᱨᱟᱹᱥᱠᱟᱹ ᱥᱟᱛᱞᱟ ᱛᱮᱦᱮᱧ ᱦᱤᱨᱞᱟᱹ ᱢᱟᱨᱟᱝ ᱵᱩᱨᱩ ᱢᱮᱱ ᱠᱟᱛᱮ ᱛᱮᱦᱮᱧ ᱱᱚᱣᱟ ᱛᱩᱯᱩᱱᱟᱹᱭ ᱜᱷᱟᱴ ᱨᱮ ᱢᱮᱱ ᱮ ᱴᱷᱟᱹᱣᱠᱟᱹ ᱠᱮᱜᱼᱟ᱾ ᱟᱨ ᱱᱚᱣᱟᱭ ᱴᱷᱟᱹᱣᱠᱟᱹ ᱠᱮᱜᱼᱟ ᱡᱮ ᱛᱮᱦᱮᱧ ᱠᱷᱚᱱ ᱫᱚ ᱱᱚᱣᱟ ᱛᱩᱯᱩᱱᱟᱹᱭ ᱜᱷᱟᱴ ᱨᱮ ᱡᱟᱦᱟᱸᱭ ᱡᱟᱝ ᱵᱟᱦᱟᱭ ᱛᱚᱯᱚᱞᱟ, ᱵᱚᱦᱮᱞᱟ, ᱩᱱᱤ ᱫᱚ ᱛᱮᱦᱮᱧ ᱠᱷᱚᱱᱟᱜ ᱤᱧ ᱦᱤᱨᱞᱟᱹ ᱢᱟᱨᱟᱝ ᱵᱩᱨᱩ ᱢᱮᱱ ᱠᱟᱛᱮ ᱱᱚᱰᱮ ᱫᱚ ᱡᱟᱝ ᱵᱟᱦᱟᱧ ᱵᱚᱦᱮᱞ ᱦᱚᱪᱚᱭᱮᱭᱟ᱾ ᱩᱱᱤ ᱞᱟᱹᱜᱤᱫ ᱛᱮ ᱛᱮᱦᱮᱧ ᱱᱚᱣᱟ ᱩᱛᱨᱟᱹ ᱯᱤᱸᱰᱨᱟᱹ ᱥᱚᱞ, ᱛᱮᱦᱮᱧ ᱱᱚᱣᱟ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱛᱮᱦᱮᱧ ᱥᱟᱭ ᱥᱟᱭ ᱜᱮᱥᱟᱭ ᱜᱮᱥᱟᱭ ᱫᱷᱟᱣ ᱥᱟᱨᱦᱟᱣ ᱮ ᱪᱟᱞᱟᱭ ᱠᱟᱱᱟ ᱡᱮ ᱡᱟᱦᱟᱸ ᱥᱚᱛ ᱟᱨ ᱨᱟᱹᱥᱠᱟᱹ ᱛᱮ, ᱡᱟᱦᱟᱸ ᱢᱚᱱ ᱟᱨ ᱠᱩᱥᱤ ᱠᱟᱛᱮ, ᱡᱟᱦᱟᱸ ᱢᱤᱫ ᱢᱚᱱᱮ ᱠᱮᱴᱮᱡ ᱠᱟᱛᱮ ᱡᱟᱦᱟᱸ ᱠᱟᱛᱷᱟ ᱱᱚᱰᱮ ᱨᱚᱲ ᱠᱮᱜᱼᱟᱭ, ᱚᱱᱟ ᱞᱟᱹᱜᱤᱫ ᱫᱚ ᱟᱹᱰᱤ ᱥᱟᱭ ᱥᱟᱭ ᱥᱟᱨᱦᱟᱣ ᱤᱧ ᱮᱢᱟᱭ ᱠᱟᱱᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱜᱚ ᱟᱭᱳ, ᱜᱚ ᱵᱟᱵᱟ, ᱡᱟᱦᱟᱸᱭ ᱜᱮ ᱧᱩᱢ ᱟᱠᱟᱫ ᱯᱮ, ᱵᱟᱹᱧ ᱧᱩᱢ ᱟᱠᱟᱫ ᱯᱮ, ᱡᱟᱦᱟᱸᱭ ᱠᱚᱜᱮ, ᱡᱚᱛᱚ ᱜᱮ ᱛᱮᱦᱮᱧ ᱤᱧ ᱥᱟᱭ ᱥᱟᱭ ᱥᱟᱨᱦᱟᱣ ᱤᱧ ᱮᱢᱟ ᱯᱮ ᱠᱟᱱᱟ, ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱛᱮᱦᱮᱧ ᱱᱚᱣᱟ ᱩᱛᱨᱟᱹ ᱯᱤᱲᱨᱟᱹᱥᱳᱞ ᱥᱟᱨᱱᱟ ᱫᱷᱚᱨᱚᱢ ᱟᱥᱲᱟ, ᱪᱮᱢᱮᱫ ᱟᱥᱲᱟ ᱯᱟᱦᱴᱟ ᱠᱷᱚᱱᱟᱜ ᱡᱟᱦᱟᱸ ᱛᱤᱱᱟᱹᱜ ᱜᱮ ᱡᱚᱢ ᱧᱩ ᱨᱮ, ᱢᱟᱹᱱ ᱨᱮ, ᱟᱨ ᱵᱟᱝ ᱵᱟᱞᱮ ᱩᱭᱦᱟᱹᱨ ᱛᱤᱭᱳᱜ ᱟᱠᱟᱫ ᱯᱮ, ᱡᱟᱦᱟᱸ ᱨᱮᱜᱮ ᱯᱮ ᱠᱷᱟᱴᱚ ᱟᱠᱟᱫ ᱯᱮᱭᱟ ᱞᱮ, ᱚᱱᱟ ᱞᱟᱹᱜᱤᱫ ᱫᱚ ᱛᱮᱦᱮᱧ ᱥᱟᱭ ᱥᱟᱭ ᱟᱞᱮ ᱦᱚᱸ ᱤᱠᱟᱹ ᱞᱮ ᱠᱷᱚᱡᱚᱜ ᱠᱟᱱᱟ᱾ ᱟᱨ ᱟᱥᱚᱜ ᱟᱞᱮ, ᱡᱩᱫᱤ ᱱᱚᱰᱮ ᱛᱮᱦᱮᱧ ᱡᱟᱦᱟᱱᱟᱜ ᱠᱟᱹᱢᱤ ᱦᱩᱭ ᱟᱠᱟᱱᱟ, ᱡᱟᱦᱟᱱᱟᱜ ᱠᱚᱢ ᱦᱩᱭ ᱟᱠᱟᱱᱟ, ᱟᱥᱚᱜ ᱟᱞᱮ ᱫᱚᱲᱦᱟ ᱫᱷᱟᱣ ᱡᱟᱦᱟᱸ ᱛᱤᱥ ᱜᱮ ᱱᱚᱣᱟ ᱞᱮ ᱚᱨᱜᱟᱱᱟᱭᱤᱡᱟ, ᱱᱚᱣᱟ ᱞᱟᱹᱜᱤᱫ ᱡᱚᱛᱚ ᱦᱚᱲ ᱡᱚᱛᱚ ᱢᱚᱛᱚᱱ ᱡᱚᱢ ᱧᱩ ᱮᱢᱟᱱ ᱡᱚᱛᱚ ᱞᱮ ᱥᱟᱴᱟᱣ ᱯᱮᱭᱟ᱾ ᱚᱱᱟ ᱥᱟᱶ ᱛᱮᱜᱮ ᱛᱮᱦᱮᱧᱟᱜ ᱱᱚᱣᱟ ᱵᱤᱫᱟᱹᱭ ᱵᱮᱲᱟ ᱨᱮ, ᱢᱩᱪᱟᱹᱫ ᱵᱮᱲᱟ ᱨᱮ, ᱡᱚᱛᱚ ᱦᱚᱲ ᱯᱟᱦᱴᱟ ᱠᱷᱚᱱᱟᱜ ᱢᱩᱪᱟᱹᱫ ᱨᱮ ᱛᱮᱦᱮᱧ ᱡᱟᱦᱟᱸ ᱵᱚ ᱴᱷᱟᱲᱚ ᱜᱚᱴᱟ ᱠᱮᱭᱟ, ᱚᱱᱟᱜᱮ ᱢᱤᱫ ᱫᱷᱟᱣ ᱢᱩᱪᱟᱹᱫ ᱨᱤᱧ ᱢᱮᱱᱟ, ᱟᱨ ᱱᱤᱭᱟᱹ ᱢᱮᱱ ᱠᱟᱛᱮ ᱜᱮ ᱤᱧᱟᱹᱜ ᱟᱲᱟᱝ ᱦᱚᱸ ᱡᱤᱨᱟᱹᱣ ᱤᱧ ᱮᱢᱟᱭᱟ᱾ ᱦᱤᱨᱞᱟᱹ ᱢᱟᱨᱟᱝ ᱵᱩᱨᱩ! ᱦᱤᱨᱞᱟᱹ ᱢᱟᱨᱟᱝ ᱵᱩᱨᱩ! ᱦᱤᱨᱞᱟᱹ ᱢᱟᱨᱟᱝ ᱵᱩᱨᱩ! ᱢᱟ ᱛᱚᱵᱮ ᱡᱚᱛᱚ ᱠᱚᱜᱮ ᱡᱚᱦᱟᱨ᱾ ᱡᱟᱦᱟᱸ ᱠᱚᱨᱮ ᱡᱩᱫᱤ ᱨᱚᱲ ᱠᱚᱨᱮ, ᱞᱟᱹᱭ ᱠᱚᱨᱮ ᱡᱩᱫᱤ ᱦᱩᱲᱟᱹᱜ ᱦᱩᱭ ᱟᱠᱟᱱᱟ, ᱚᱱᱟ ᱞᱟᱹᱜᱤᱫ ᱫᱚ ᱢᱤᱫ ᱫᱷᱟᱣ ᱟᱨᱦᱚᱸ ᱢᱩᱪᱟᱹᱫ ᱨᱮ ᱟᱯᱮ ᱴᱷᱮᱱ ᱥᱟᱭ ᱥᱟᱭ ᱤᱠᱟᱹᱧ ᱠᱷᱚᱡᱚᱜ ᱠᱟᱱᱟ᱾ ᱢᱟ ᱡᱚᱛᱚ ᱠᱚᱜᱮ ᱡᱚᱦᱟᱨ᱾